ᱱᱤᱭᱟᱹᱛᱮ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱤᱧᱟᱹᱜ ᱡᱚᱦᱟᱨ᱾ ᱱᱤᱭᱟᱹ ᱢᱟᱲᱟᱝ ᱡᱟᱦᱟᱸ ᱵᱷᱤᱰᱤᱭᱳᱧ ᱩᱫᱩᱜᱟᱜ ᱯᱮ ᱛᱟᱦᱮᱸᱫ, ᱯᱩᱨᱩᱞᱤᱭᱟᱹ ᱡᱮᱞᱟ ᱨᱮᱱᱟᱜ ᱟᱲᱥᱟ ᱛᱷᱟᱱᱟ, ᱚᱸᱰᱮ ᱜᱮ ᱢᱤᱫᱴᱟᱝ ᱟᱹᱛᱩ ᱢᱮᱱᱟᱜᱼᱟ, ᱵᱷᱟᱞᱤ ᱰᱩᱝᱨᱤ᱾ ᱵᱷᱟᱞᱤ ᱰᱩᱝᱨᱤ ᱟᱹᱛᱩ ᱨᱮᱜᱮ ᱥᱤᱫᱩ ᱠᱟᱹᱱᱦᱩ ᱢᱤᱫᱴᱟᱝ ᱟᱥᱨᱚᱢ ᱢᱮᱱᱟᱜᱼᱟ᱾ ᱚᱸᱰᱮ ᱜᱮ ᱡᱟᱦᱟᱸᱧ ᱞᱟᱹᱭᱟᱫ ᱯᱮ ᱛᱟᱦᱮᱸᱫ ᱡᱮ ᱴᱩᱣᱟᱹᱨ ᱱᱟᱪᱟᱨ ᱜᱤᱫᱽᱨᱟᱹ ᱚᱸᱰᱮ ᱠᱚ ᱚᱞᱚᱜ ᱯᱟᱲᱦᱟᱣ ᱠᱚ ᱥᱮᱬᱟᱭᱮᱫᱟ, ᱟᱨ ᱩᱱᱠᱩᱣᱟᱜ ᱮᱱᱮᱡ ᱥᱮᱨᱮᱧ ᱦᱚᱸᱵᱚᱱ ᱧᱮᱞ ᱠᱮᱫᱟ ᱪᱮᱫ ᱞᱮᱠᱟ ᱠᱚ ᱥᱮᱬᱟ ᱟᱠᱟᱫᱟ᱾ ᱟᱫᱚ ᱛᱮᱦᱮᱧ ᱫᱚᱵᱚᱱ ᱟᱸᱡᱚᱢᱟ ᱡᱟᱦᱟᱸᱭ ᱱᱚᱣᱟᱭ ᱪᱟᱞᱟᱣᱮᱫᱼᱟ, ᱱᱚᱣᱟ ᱟᱥᱨᱚᱢ, ᱩᱱᱤᱭᱟᱜ ᱢᱚᱪᱟ ᱠᱷᱚᱱ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱢᱟᱱᱚᱛᱟᱱ ᱱᱚᱨᱮᱱ ᱦᱟᱸᱥᱫᱟ᱾ ᱩᱱᱤ ᱱᱚᱨᱮᱱ ᱦᱟᱸᱥᱫᱟ ᱱᱩᱠᱩ ᱜᱤᱫᱽᱨᱟᱹ ᱪᱮᱫ ᱞᱮᱠᱟ ᱠᱟᱛᱮ ᱞᱟᱡ ᱮ ᱪᱟᱞᱟᱣᱮᱫ ᱛᱟᱠᱚᱣᱟ, ᱚᱞᱚᱜ ᱯᱟᱲᱦᱟᱣ ᱮ ᱥᱮᱬᱟ ᱟᱠᱚ ᱠᱟᱱᱟ, ᱟᱨ ᱪᱮᱫ ᱞᱮᱠᱟ ᱠᱟᱛᱮ ᱫᱚᱦᱚᱭᱮᱫ ᱠᱚᱣᱟᱭ, ᱚᱱᱟᱜᱮ ᱩᱱᱤᱭᱟᱜ ᱢᱚᱪᱟ ᱠᱷᱚᱱ ᱵᱚᱱ ᱟᱸᱡᱚᱢᱟ ᱢᱤᱫ ᱵᱟᱨ ᱠᱟᱛᱷᱟ᱾ ᱟᱨ ᱡᱟᱦᱟᱸᱭ ᱱᱚᱣᱟ ᱠᱚ ᱥᱟᱦᱟᱡᱽᱡᱚ, ᱡᱟᱦᱟᱸ ᱥᱟᱦᱟᱡᱽᱡᱚ ᱠᱚ ᱮᱢᱟ ᱠᱚ ᱠᱟᱱᱟ, ᱢᱟᱱᱮ ᱩᱱᱠᱩ ᱠᱚ ᱥᱟᱦᱟᱡᱽᱡᱚ, ᱢᱟᱱᱮ ᱨᱮᱸᱜᱮᱡ ᱚᱨᱮᱡ ᱜᱤᱫᱽᱨᱟᱹ ᱥᱮ ᱥᱟᱦᱟᱡᱽᱡᱚ ᱠᱚ ᱮᱢᱟ ᱠᱚᱣᱟ᱾ ᱚᱱᱠᱟᱜᱮ ᱟᱨᱚ ᱥᱤᱞᱤ ᱯᱟᱛᱷᱟᱢ ᱠᱷᱚᱱ ᱡᱟᱦᱟᱸ ᱠᱚ ᱪᱟᱞᱟᱣ ᱞᱮᱱᱟ, ᱪᱮᱫ ᱪᱮᱫ ᱠᱚ ᱮᱢᱟᱜ ᱠᱚᱣᱟ, ᱚᱱᱟ ᱠᱟᱹᱴᱤᱡ ᱵᱚᱱ ᱧᱮᱞ ᱥᱟᱸᱜᱮᱭᱟ᱾ ᱟᱨ ᱚᱱᱟ ᱫᱚᱭ ᱮᱢᱟᱜ ᱠᱚᱣᱟ ᱰᱚᱠᱴᱚᱨ ᱥᱩᱨᱮᱱᱫᱨᱚᱱᱟᱛᱷ ᱢᱟᱱᱰᱤ, ᱥᱤᱞᱤ ᱯᱟᱛᱷᱟᱢ ᱠᱷᱚᱱᱟᱜ᱾ ᱟᱨᱚ ᱟᱭᱢᱟ ᱜᱮᱠᱚ ᱛᱟᱦᱮᱸ ᱠᱟᱱᱟ ᱟᱨᱚ ᱟᱠᱚᱨᱮᱱ᱾ ᱛᱚ ᱪᱚᱞᱚ, ᱩᱱᱠᱩ ᱪᱮᱫ ᱠᱚ ᱧᱟᱢ ᱠᱮᱫᱟ, ᱪᱮᱫ ᱠᱚ ᱮᱢᱟᱜ ᱠᱚᱣᱟ, ᱟᱨ ᱩᱱᱤ ᱱᱚᱨᱮᱱ ᱵᱟᱹᱵᱩᱣᱟᱜ ᱢᱚᱪᱟ ᱠᱷᱚᱱᱟᱜ ᱜᱮ ᱩᱱᱠᱩ ᱪᱮᱫ ᱞᱮᱠᱟ ᱠᱟᱛᱮ ᱱᱩᱠᱩ ᱜᱤᱫᱽᱨᱟᱹ ᱞᱟᱡ ᱮ ᱪᱟᱞᱟᱣ ᱮᱫᱟ᱾ ᱪᱚᱞᱚ ᱛᱟᱦᱚᱞᱮ ᱚᱱᱟᱜᱮ ᱢᱤᱫ ᱵᱟᱨ ᱠᱟᱛᱷᱟ ᱛᱮᱵᱚᱱ ᱟᱸᱡᱚᱢᱟ᱾ ᱦᱮᱸ, ᱞᱟᱹᱭ ᱵᱚᱞᱛᱮ ᱫᱚ, ᱦᱮᱸ, ᱡᱮ ᱱᱚᱜᱼᱚᱭ ᱥᱚᱢᱟᱡᱽ ᱨᱮᱱᱟᱜ ᱱᱩᱱ ᱢᱟᱨᱟᱝ ᱠᱟᱹᱢᱤ ᱟᱢᱮᱢ ᱠᱟᱹᱢᱤᱭᱮᱫ ᱛᱟᱵᱚᱱᱟ ᱟᱨᱠᱤ, ᱟᱹᱰᱤ ᱦᱚᱲᱟᱜ ᱜᱮ ᱮᱠᱞᱟ ᱛᱮ, ᱦᱮᱸ, ᱟᱹᱰᱤ ᱦᱚᱲᱟᱜ ᱵᱚᱦᱩ ᱠᱤᱪᱷᱩ ᱛᱟᱦᱮᱱ ᱨᱮᱦᱚᱸ ᱵᱟᱝ ᱠᱚ ᱫᱟᱲᱮᱭᱟᱜᱼᱟ, ᱠᱤᱱᱛᱩ ᱦᱚᱸᱜᱼᱚᱭ ᱡᱮ ᱪᱟᱸᱫᱳ ᱵᱚᱸᱜᱟ ᱫᱟᱲᱮ ᱢᱤᱫᱴᱮᱱ ᱵᱟᱝ ᱛᱟᱦᱮᱸ ᱞᱮᱱᱠᱷᱟᱱ ᱫᱚ ᱵᱟᱝ ᱥᱚᱢᱵᱷᱚᱵᱚᱜᱼᱟ ᱟᱨᱠᱤ᱾ ᱟᱞᱮ ᱚᱱᱟ ᱜᱮᱞᱮ ᱪᱤᱱᱛᱟᱹ ᱟᱹᱜᱩᱭᱮᱫᱟ ᱥᱮ ᱜᱚᱞᱯᱚ ᱜᱟᱞᱢᱟᱨᱟᱣ ᱫᱟᱞᱮ ᱡᱮ ᱱᱚᱝᱠᱟᱱ ᱢᱤᱫᱴᱮᱱ ᱦᱚᱲ ᱩᱱᱤ ᱥᱮᱨᱮᱧ ᱠᱟᱛᱮᱫ ᱜᱮ ᱟᱡ ᱱᱩᱱ ᱜᱚᱴᱮᱱ ᱜᱤᱫᱽᱨᱟᱹᱣᱟᱜ ᱞᱟᱡ ᱮ ᱪᱟᱹᱞᱩᱭᱮᱫᱟ, ᱥᱮ ᱱᱚᱝᱠᱟ ᱟᱨᱦᱚᱸ ᱦᱚᱲ ᱠᱚ ᱡᱟᱣᱨᱟᱜ ᱠᱟᱱᱟ, ᱡᱟᱣᱨᱟ ᱠᱟᱛᱮᱫ ᱱᱩᱠᱩ ᱜᱚᱲᱚ ᱥᱚᱯᱚᱦᱚᱫ ᱠᱚ ᱮᱢ ᱮᱫᱟ᱾ ᱢᱤᱫᱴᱮᱱ ᱫᱚ ᱡᱳᱜᱽ ᱥᱩᱛᱨᱚ ᱫᱚ ᱡᱟᱦᱟᱸᱭᱟᱜ ᱜᱮ ᱦᱮᱱᱟᱜᱼᱟ, ᱪᱟᱸᱫᱳ ᱵᱚᱸᱜᱟ ᱫᱟᱲᱮ ᱢᱟ ᱢᱮᱱᱟᱜ ᱜᱮ, ᱠᱤᱱᱛᱩ ᱡᱚᱛᱚ ᱠᱷᱚᱱ ᱢᱟᱨᱟᱝ ᱡᱤᱱᱤᱥ ᱦᱩᱭᱩᱜ ᱠᱟᱱᱟ ᱱᱚᱜᱼᱚᱭ ᱡᱮ ᱟᱢᱟᱜ ᱤᱪᱪᱷᱟᱹ, ᱥᱩᱫᱷᱩ ᱡᱮ ᱢᱤᱫ ᱨᱚᱠᱚᱢ ᱤᱝᱨᱮᱡᱤ ᱠᱚ ᱯᱟᱲᱦᱟᱣ ᱮᱫᱟ ᱵᱟ ᱚᱞᱪᱤᱠᱤ ᱠᱚ ᱪᱮᱫ ᱮᱫᱟ, ᱱᱚᱝᱠᱟ ᱫᱚ ᱵᱟᱝ, ᱮᱱᱮᱡ ᱥᱮᱨᱮᱧ ᱥᱚᱢᱚᱥᱛᱚ ᱠᱤᱪᱷᱩ ᱟᱨᱠᱤ, ᱢᱟᱱᱮ ᱠᱚᱢᱯᱞᱤᱴ ᱢᱤᱫᱴᱮᱱ ᱥᱚᱝᱥᱠᱨᱤᱛᱤ ᱵᱟᱧᱪᱟᱣ ᱠᱚᱨᱛᱮ ᱜᱮᱞᱮ, ᱢᱤᱫᱴᱮᱱ ᱥᱚᱢᱟᱡᱽ ᱵᱟᱧᱪᱟᱣ ᱠᱚᱨᱛᱮ ᱜᱮᱞᱮ ᱡᱟᱦᱟᱸ ᱫᱚᱨᱠᱟᱨᱟ ᱟᱨᱠᱤ, ᱚᱱᱟ ᱟᱢᱮᱢ ᱥᱮᱬᱟ ᱟᱠᱚ ᱠᱟᱱᱟ ᱟᱨᱠᱤ᱾ ᱚᱱᱟ ᱠᱷᱟᱹᱛᱤᱨ ᱛᱮ ᱟᱞᱮ ᱯᱚᱥᱪᱤᱢ ᱢᱮᱫᱽᱱᱤᱯᱩᱨ ᱠᱷᱚᱱ ᱮᱵᱚᱝ ᱯᱩᱨᱩᱞᱤᱭᱟ ᱠᱷᱚᱱ, ᱵᱟᱸᱠᱩᱲᱟ ᱠᱷᱚᱱ ᱟᱢ ᱴᱷᱮᱱ ᱞᱮ ᱥᱚᱦᱚᱨ ᱥᱮᱴᱮᱨ ᱟᱠᱟᱱᱟ ᱱᱚᱣᱟ ᱨᱮᱱᱟᱜ ᱢᱤᱫᱴᱮᱱ ᱟᱹᱱᱟᱹᱭᱠᱟᱹᱣ ᱚᱠᱟ ᱞᱮᱠᱟ ᱟᱞᱮ ᱥᱟᱺᱜᱤᱧ ᱠᱷᱚᱱ ᱞᱮ ᱵᱩᱡᱮᱫ ᱛᱟᱦᱮᱸᱫ, ᱠᱤᱱᱛᱩ ᱱᱚᱰᱮ ᱦᱮᱡ ᱠᱟᱛᱮ ᱫᱚ ᱟᱹᱰᱤ ᱟᱨᱚ ᱜᱚᱨᱚᱵᱽ ᱞᱮ ᱵᱩᱡᱽ ᱮᱫᱟ ᱟᱨᱠᱤ, ᱡᱮ ᱱᱚᱝᱠᱟᱱ ᱢᱤᱫᱴᱮᱱ ᱡᱟᱭᱜᱟ ᱨᱮ ᱟᱞᱮ ᱞᱮ ᱥᱮᱴᱮᱨ ᱫᱟᱲᱮ ᱠᱟᱣᱫᱟ ᱟᱨᱠᱤ᱾ ᱱᱚᱣᱟ ᱜᱮ ᱛᱮᱦᱮᱧ ᱫᱚ ᱦᱩᱭᱩᱜ ᱠᱟᱱᱟ ᱟᱹᱨᱤᱪᱟᱹᱞᱤ ᱤᱧᱤᱡ ᱵᱤᱴᱤ ᱟᱨᱠᱤ, ᱡᱟᱦᱟᱸᱭ ᱟᱹᱨᱤᱪᱟᱹᱞᱤᱭᱟᱜ 5 ᱵᱚᱪᱷᱚᱨ ᱯᱩᱨᱱᱚᱭᱮᱱᱟ ᱟᱨᱠᱤ, 5 ᱥᱮᱨᱢᱟ ᱯᱩᱨᱟᱹᱣ, ᱡᱟᱱᱟᱢ ᱢᱟᱦᱟ, ᱚᱱᱟ ᱠᱷᱟᱹᱛᱤᱨ ᱛᱮ ᱱᱚᱰᱮ ᱫᱚᱦᱚ ᱦᱩᱭ ᱞᱮᱱᱟ᱾ ᱥᱟᱶᱛᱮ ᱥᱟᱰᱜᱮ ᱦᱮᱱᱟᱭᱟ ᱰᱚᱠᱴᱚᱨ ᱥᱩᱨᱮᱱᱫᱨᱚᱱᱟᱛᱷ ᱢᱟᱱᱰᱤ, ᱥᱟᱶᱛᱮ ᱮᱨᱞᱟᱹᱧ ᱠᱚᱲᱟ ᱮᱵᱚᱝ ᱵᱟᱦᱚᱧᱦᱟᱨᱤᱧ ᱦᱮᱱᱟᱜ ᱠᱤᱱᱟ ᱟᱨᱠᱤ, ᱮᱵᱚᱝ ᱫᱤᱫᱤ ᱦᱚᱲ ᱦᱮᱱᱟᱭᱟ ᱢᱟᱭᱟ ᱢᱟᱱᱰᱤ ᱟᱨᱠᱤ᱾ ᱦᱮᱸ, ᱥᱟᱱᱟᱢ ᱠᱚᱵᱚᱱ ᱠᱚᱢ ᱵᱮᱥᱤ ᱵᱚᱱ ᱩᱯᱨᱩᱢ ᱜᱮᱭᱟ ᱟᱨᱠᱤ᱾ ᱛᱚ ᱱᱚᱝᱠᱟ ᱪᱤᱱᱛᱟᱹ ᱵᱷᱟᱵᱽᱱᱟ ᱠᱟᱛᱮ ᱜᱮ ᱟᱞᱮ ᱫᱚ ᱱᱚᱰᱮ ᱫᱚᱞᱮ ᱥᱮᱴᱮᱨ ᱟᱠᱟᱱᱟ ᱟᱨᱠᱤ᱾ ᱟᱫᱚ ᱚᱱᱟ ᱫᱤᱥᱟᱹ ᱛᱮᱜᱮ ᱟᱞᱮᱨᱮᱱ ᱵᱟᱹᱵᱩ ᱢᱟᱹᱭ ᱛᱟᱠᱚ ᱧᱮᱞ ᱠᱟᱛᱮ ᱠᱤᱪᱷᱩ ᱫᱚ ᱦᱚᱭᱛᱳ ᱠᱚ ᱵᱩᱡᱮᱫ ᱜᱮᱪᱚ, ᱵᱟᱹᱧ ᱵᱩᱡᱽ ᱫᱟᱲᱮᱭᱟᱜ ᱠᱟᱱᱟ᱾ ᱛᱚ ᱟᱢ ᱡᱩᱫᱤ ᱠᱟᱹᱴᱤᱡ ᱠᱤᱪᱷᱩᱢ ᱞᱟᱹᱭ ᱛᱟᱵᱚᱱᱟ ᱟᱨ ᱪᱮᱫ, ᱦᱳᱭ ᱥᱮ? ᱡᱚᱦᱟᱨ ᱜᱮ᱾ ᱟᱯᱮ ᱫᱚ ᱛᱮᱦᱮᱧ ᱱᱚᱣᱟ ᱥᱤᱫᱩ ᱠᱟᱹᱱᱦᱩ ᱢᱤᱥᱚᱱ ᱨᱮᱯᱮ ᱦᱮᱡ ᱟᱠᱟᱱᱟ, ᱟᱨ ᱩᱱᱤ ᱢᱟᱹᱭ ᱨᱮᱭᱟᱜ ᱛᱮᱦᱮᱧ ᱡᱟᱱᱟᱢ ᱢᱟᱦᱟ ᱞᱮᱠᱟᱛᱮ ᱚᱱᱟ ᱩᱭᱦᱟᱹᱨ ᱠᱟᱛᱮ ᱱᱚᱰᱮ ᱵᱚᱱ ᱢᱟᱱᱟᱣ ᱠᱮᱫᱟ᱾ ᱚᱱᱟ ᱤᱭᱟᱹᱛᱮ ᱟᱯᱮ ᱠᱚ ᱟᱞᱮ ᱯᱟᱦᱴᱟ ᱠᱷᱚᱱ ᱥᱟᱨᱦᱟᱣ ᱜᱮ᱾ ᱟᱫᱚ ᱱᱚᱜᱼᱚᱭ ᱛᱚᱯᱮ ᱧᱮᱞ ᱮᱫᱟ ᱱᱚᱣᱟ ᱢᱤᱥᱚᱱ, ᱱᱚᱰᱮ ᱫᱚ ᱱᱚᱣᱟ ᱫᱚ ᱥᱠᱩᱞ, ᱱᱚᱰᱮ ᱫᱚ ᱠᱳᱪᱤᱝ ᱥᱠᱩᱞ, ᱜᱤᱫᱽᱨᱟᱹ ᱠᱚ ᱯᱟᱲᱦᱟᱜ ᱠᱟᱱᱟ᱾ ᱟᱵᱚ ᱞᱮᱠᱟᱛᱮ, ᱟᱹᱨᱤᱪᱟᱹᱞᱤ ᱞᱮᱠᱟᱛᱮ ᱥᱟᱱᱟᱢ ᱜᱮᱠᱚ ᱯᱟᱲᱦᱟᱜᱼᱟ, ᱵᱟᱝᱞᱟ ᱛᱮ, ᱤᱝᱨᱮᱡᱤ ᱛᱮ, ᱥᱟᱱᱛᱟᱲᱤ ᱛᱮ, ᱟᱹᱨᱤᱪᱟᱹᱞᱤ, ᱞᱟᱭᱼᱞᱟᱠᱪᱟᱨ, ᱠᱟᱞᱪᱟᱨ ᱛᱮ᱾ ᱠᱤᱱᱛᱩ ᱱᱚᱰᱮ ᱫᱚ ᱵᱤᱥᱮᱥ ᱠᱟᱛᱮ ᱱᱚᱰᱮ ᱫᱚ ᱴᱩᱣᱟᱹᱨ ᱴᱟᱯᱟᱨ ᱜᱤᱫᱽᱨᱟᱹ ᱠᱚ ᱛᱟᱦᱮᱱᱟ, ᱡᱟᱦᱟᱸ ᱨᱮ ᱱᱩᱠᱩ ᱪᱷᱤᱛᱤᱨ ᱵᱤᱛᱤᱨ ᱜᱤᱫᱟᱹᱨ, ᱚᱥᱚᱦᱟᱭ ᱜᱤᱫᱟᱹᱨ, ᱱᱚᱜᱼᱚ ᱱᱚᱝᱠᱟᱱ ᱜᱤᱫᱽᱨᱟᱹ ᱱᱚᱰᱮ ᱫᱚᱠᱚ ᱛᱟᱦᱮᱱᱟ᱾ ᱟᱨ ᱱᱚᱰᱮ ᱫᱚ ᱠᱳᱱᱳ ᱱᱤᱭᱚᱢ ᱵᱟᱹᱱᱩᱜ, ᱱᱚᱜᱼᱚᱭ ᱡᱮ ᱦᱩᱰᱤᱧ ᱜᱤᱫᱽᱨᱟᱹ ᱠᱚ ᱦᱤᱡᱩᱜ ᱠᱟᱱᱟ, ᱦᱩᱰᱤᱧ ᱜᱤᱫᱽᱨᱟᱹ ᱟᱛᱮ ᱠᱳᱱᱳ ᱱᱤᱭᱚᱢ ᱵᱟᱹᱱᱩᱜ, ᱡᱚᱠᱷᱚᱱ ᱛᱚᱠᱷᱚᱱ ᱠᱚ ᱡᱚᱢᱟ, ᱡᱚᱠᱷᱚᱱ ᱛᱚᱠᱷᱚᱱ ᱠᱚ ᱨᱟᱜᱟ᱾ ᱧᱤᱫᱟᱹ ᱧᱩᱛᱟᱹ ᱤᱧ ᱱᱚᱰᱮᱧ ᱛᱟᱦᱮᱱᱟ 24 ᱜᱷᱚᱱᱴᱟ, ᱤᱧ ᱟᱨ ᱱᱚᱜᱼᱚᱭ ᱡᱮ ᱢᱮᱱᱟᱭᱟ, ᱱᱩᱭ ᱫᱚ ᱢᱤᱥᱚᱱ ᱨᱮᱱ ᱥᱟᱱᱟᱢ ᱜᱤᱫᱽᱨᱟᱹ ᱨᱮᱱ ᱟᱭᱳ ᱠᱟᱱᱟᱭ᱾ ᱟᱫᱚ ᱱᱩᱭ ᱧᱤᱫᱟᱹ ᱯᱩᱨᱟᱹ 24 ᱜᱷᱚᱱᱴᱟ ᱜᱮ ᱱᱩᱭ ᱢᱮᱱᱟᱭᱟ᱾ ᱡᱚᱠᱷᱚᱱ ᱜᱮ ᱡᱟᱦᱟᱱᱟᱜ ᱡᱩᱫᱤ ᱮᱢᱚᱱ ᱫᱤᱱ ᱦᱩᱭ ᱠᱟᱱᱟ, ᱧᱤᱫᱟᱹ ᱵᱮᱲᱟ ᱜᱤᱫᱽᱨᱟᱹ ᱢᱤᱫᱴᱮᱱ ᱚᱥᱩᱥᱛᱷᱚᱭᱮᱱᱟ, ᱧᱤᱫᱟᱹ ᱜᱮ ᱦᱟᱥᱯᱟᱛᱟᱞ ᱪᱟᱞᱟᱜᱼᱟ, ᱧᱤᱫᱟᱹ ᱜᱮ, ᱥᱤᱧ ᱵᱮᱲᱟ ᱦᱚᱸ ᱚᱱᱠᱟ ᱜᱮ᱾ ᱟᱨ ᱡᱚᱢ ᱧᱩ ᱠᱷᱮᱛᱨᱮ ᱫᱚ ᱪᱮᱫ ᱤᱧ ᱞᱟᱹᱭᱟ, ᱱᱤᱛ ᱯᱚᱨᱡᱚᱱᱛᱚ ᱱᱚᱜᱼᱚ ᱱᱚᱝᱠᱟ ᱠᱚᱭ ᱠᱟᱛᱮ ᱜᱮ ᱪᱟᱞᱟᱜ ᱠᱟᱱᱟ, ᱜᱚᱲᱚ ᱜᱚᱯᱚᱲᱚ ᱠᱟᱛᱮ ᱪᱟᱞᱟᱜ ᱠᱟᱱᱟ᱾ ᱥᱚᱨᱠᱟᱨ ᱯᱟᱦᱴᱟ ᱠᱷᱚᱱ ᱡᱟᱦᱟᱱ ᱜᱚᱲᱚ ᱥᱚᱯᱚᱦᱚᱫ? ᱵᱟᱝ, ᱥᱚᱨᱠᱟᱨ ᱯᱟᱦᱴᱟ ᱠᱷᱚᱱ ᱱᱤᱛ ᱯᱚᱨᱡᱚᱱᱛᱚ ᱪᱮᱫ ᱦᱚᱸ ᱵᱟᱝ ᱦᱩᱭ ᱟᱠᱟᱱᱟ᱾ ᱟᱫᱚ ᱟᱵᱚ ᱥᱟᱱᱛᱟᱲ ᱥᱚᱢᱟᱡᱽ ᱪᱮᱛᱟᱱ ᱟᱢᱟᱜ ᱪᱮᱫ ᱟᱸᱥ ᱛᱟᱢ, ᱪᱮᱫ ᱮᱢ ᱠᱚᱭ ᱡᱚᱝ ᱠᱟᱱᱟ? ᱥᱟᱱᱛᱟᱲ ᱥᱚᱢᱟᱡᱽ ᱪᱮᱛᱟᱱ ᱨᱮ ᱤᱧ ᱫᱚ ᱪᱮᱫ ᱦᱚᱸ ᱵᱟᱝ, ᱠᱟᱹᱴᱤᱡ ᱢᱟᱱᱮ ᱡᱩᱫᱤ ᱜᱚᱲᱚ ᱠᱚ ᱛᱟᱦᱮᱱᱟ, ᱜᱚᱲᱚ ᱢᱟᱱᱮ ᱮᱠᱷᱮᱱ ᱟᱨᱛᱷᱤᱠ ᱵᱚᱞᱮ ᱫᱚ ᱠᱟᱛᱷᱟ ᱵᱟᱝ ᱠᱟᱱᱟ, ᱢᱚᱱ ᱛᱚᱱ ᱛᱮᱦᱚᱸ, ᱯᱚᱨᱤᱥᱨᱚᱢ ᱛᱮᱦᱚᱸ ᱜᱚᱲᱚ ᱦᱩᱭ ᱫᱟᱲᱮᱭᱟᱜᱼᱟ᱾ ᱥᱟᱱᱟᱢ ᱞᱮᱠᱟᱱ᱾ ᱛᱚ ᱤᱧ ᱫᱩᱧ ᱠᱷᱚᱡᱚᱜᱼᱟ ᱟᱵᱚ ᱯᱟᱦᱴᱟ ᱥᱮᱫ ᱠᱷᱚᱱ ᱱᱚᱜᱼᱚᱭ ᱡᱮ ᱱᱚᱰᱮ ᱟᱭᱢᱟ ᱨᱚᱠᱚᱢ ᱡᱷᱚᱴ ᱡᱷᱟᱢᱮᱞᱟ ᱦᱩᱭ ᱟᱠᱟᱱᱟ᱾ ᱟᱪᱪᱷᱟ, ᱟᱪᱪᱷᱟ᱾ ᱪᱷᱟᱹᱛᱤᱠ ᱠᱚ, ᱮᱴᱟᱜ ᱡᱟᱹᱛᱤ ᱠᱚᱠᱚ ᱡᱷᱚᱴ ᱡᱷᱟᱢᱮᱞᱟ ᱠᱟᱫᱟ᱾ ᱩᱱ ᱥᱚᱢᱚᱭ ᱦᱚᱸᱧ ᱢᱮᱱ ᱟᱠᱟᱫ ᱠᱚᱣᱟ ᱡᱮ ᱟᱯᱮ ᱫᱚ ᱠᱟᱹᱴᱤᱡ ᱛᱤᱸᱜᱩ ᱫᱟᱨᱟᱢᱚᱜ ᱯᱮ᱾ ᱛᱤᱸᱜᱩ ᱫᱟᱨᱟᱢ ᱟᱠᱟᱱ ᱜᱮᱭᱟ ᱠᱚ, ᱵᱟᱝ ᱢᱮᱱᱛᱮ ᱫᱚ ᱵᱟᱝ᱾ ᱛᱚ ᱱᱚᱜᱼᱚ ᱱᱚᱣᱟ ᱠᱚᱜᱮᱧ ᱠᱷᱚᱡᱚᱜ ᱠᱟᱱᱟ᱾ ᱛᱚᱵᱮ ᱞᱟᱹᱠᱛᱤ ᱢᱟᱪᱷᱟ ᱟᱨᱦᱚᱸ ᱟᱵᱚ ᱥᱟᱱᱛᱟᱲ ᱥᱚᱢᱟᱡᱽ ᱛᱤᱸᱜᱩᱱ ᱢᱟᱭ, ᱟᱢ ᱱᱚᱣᱟ ᱵᱷᱟᱞᱮ ᱰᱩᱝᱨᱤ ᱥᱤᱫᱩ ᱠᱟᱹᱱᱦᱩ ᱢᱤᱥᱚᱱ ᱛᱟᱭᱚᱢ ᱨᱮ ᱡᱟᱛᱮ ᱟᱢᱟᱜ ᱡᱟᱦᱟᱸ ᱱᱚᱣᱟ ᱦᱚᱭ ᱦᱤᱸᱥᱤᱫ ᱠᱚ, ᱡᱷᱚᱲ ᱡᱷᱟᱯᱴᱟ ᱠᱚ ᱟᱞᱚ ᱯᱟᱲᱟᱜ ᱢᱟ᱾ ᱦᱳᱭ, ᱦᱳᱭ᱾ ᱟᱹᱰᱤ ᱦᱚᱲ ᱜᱮ ᱱᱚᱝᱠᱟ ᱟᱨᱛᱷᱤᱠ ᱥᱚᱦᱚᱡᱳᱜᱤᱛᱟ ᱫᱚᱠᱚ ᱮᱢᱚᱜ ᱠᱟᱱᱟ, ᱢᱮᱱᱠᱷᱟᱱ ᱚᱱᱟ ᱟᱥᱚᱞ ᱡᱟᱦᱟᱸ ᱱᱚᱰᱮ ᱛᱤᱸᱜᱩ ᱠᱮᱴᱮᱡᱚᱜ ᱨᱮᱱᱟᱜ ᱢᱤᱫᱴᱮᱱ ᱦᱚᱨ ᱰᱟᱦᱟᱨ ᱩᱫᱩᱜ ᱞᱟᱹᱜᱤᱫ ᱦᱚᱸ, ᱥᱮ ᱟᱭᱤᱱᱜᱚᱛᱚ ᱡᱟᱦᱟᱱ ᱠᱤᱪᱷᱩ ᱥᱚᱢᱚᱥᱥᱟ ᱢᱮᱱᱟᱜᱼᱟ, ᱚᱱᱟ ᱠᱚ ᱥᱮᱱ ᱦᱚᱸ ᱡᱩᱫᱤ ᱠᱚ ᱞᱟᱹᱭ ᱛᱟᱵᱚᱱ ᱥᱮ ᱠᱚ ᱥᱮᱞᱮᱫᱚᱜ᱾ ᱚᱱᱟ ᱠᱚ ᱞᱟᱹᱜᱤᱫ ᱜᱮ ᱟᱵᱚ ᱫᱚ ᱦᱚᱲ ᱜᱚᱲᱚ᱾ ᱦᱮᱸ, ᱟᱵᱚ ᱫᱚ ᱜᱚᱲᱚ, ᱱᱚᱜᱼᱚᱭ ᱡᱮ ᱟᱵᱚᱨᱮᱱ ᱦᱚᱲ ᱟᱭᱢᱟ ᱦᱚᱲ ᱢᱮᱱᱟᱜ ᱠᱚᱜᱮ, ᱤᱧ ᱢᱮᱛᱟ ᱠᱚᱜᱮᱧ ᱡᱮ ᱱᱚᱜᱼᱚᱭ ᱡᱮ ᱱᱚᱣᱟ ᱠᱚ ᱠᱟᱹᱢᱤᱭ ᱫᱟᱵᱚᱱ, ᱩᱱᱟᱹᱜ ᱜᱟᱱ ᱜᱤᱫᱽᱨᱟᱹ, ᱟᱨᱚ ᱱᱚᱜᱼᱚ ᱱᱚᱝᱠᱟ ᱜᱤᱫᱽᱨᱟᱹ ᱱᱚᱣᱟ ᱫᱚ ᱫᱤᱱ ᱫᱤᱱ ᱛᱮᱠᱚ ᱥᱟᱸᱜᱮ ᱤᱫᱤᱜ ᱠᱟᱱᱟ᱾ ᱱᱚᱣᱟ ᱫᱚ ᱟᱫᱚ ᱢᱟᱱᱮ ᱠᱚᱢ ᱫᱚ ᱵᱟᱝ ᱠᱚᱢᱚᱜᱼᱟ, ᱥᱟᱸᱜᱮ ᱤᱫᱤᱜ ᱠᱟᱱᱟ᱾ ᱟᱫᱚ ᱱᱚᱣᱟ ᱠᱚᱫᱚ ᱴᱮᱠᱟᱣ ᱫᱟᱨᱟᱢ ᱦᱩᱭᱩᱜᱼᱟ᱾ ᱴᱷᱤᱠ᱾ ᱱᱚᱰᱮ ᱱᱤᱱᱟᱹᱜ ᱜᱤᱫᱟᱹᱨ ᱠᱚ ᱛᱟᱦᱮᱱᱟ, ᱱᱚᱰᱮ ᱵᱟᱫ ᱠᱟᱛᱮ ᱵᱳᱨᱳ ᱠᱚᱪᱟ ᱨᱮ ᱜᱤᱫᱽᱨᱟᱹ ᱢᱮᱱᱟᱜ ᱠᱚᱣᱟ ᱯᱨᱟᱭ 40-45᱾ ᱱᱟᱣᱟ ᱜᱟᱲ ᱨᱮᱦᱚᱸ ᱪᱟᱞᱟᱜ ᱠᱟᱱᱟ, ᱚᱸᱰᱮ ᱦᱚᱸ ᱜᱤᱫᱽᱨᱟᱹ ᱠᱚ ᱯᱟᱲᱦᱟᱜ ᱠᱟᱱᱟ, ᱚᱸᱰᱮ ᱦᱚᱸ ᱢᱮᱱᱟᱜ ᱠᱚᱣᱟ ᱚᱱᱠᱟ ᱜᱮ᱾ ᱟᱨᱚ ᱢᱤᱫᱴᱮᱡ ᱡᱟᱭᱜᱟ ᱪᱮᱬᱮ ᱡᱟᱨᱟ ᱵᱩᱨᱩ, ᱚᱱᱟ ᱟᱡᱚᱫᱤᱭᱟᱹ ᱵᱩᱨᱩ ᱨᱮ, ᱚᱸᱰᱮ ᱦᱚᱸ ᱜᱤᱫᱽᱨᱟᱹ ᱠᱚ ᱯᱟᱲᱦᱟᱜ᱾ ᱛᱚᱵᱮ ᱚᱸᱰᱮ ᱫᱚ ᱱᱩᱱᱟᱹᱜ ᱫᱚ ᱵᱟᱠᱚ ᱛᱟᱦᱮᱱᱟ, ᱚᱸᱰᱮ ᱫᱚ ᱛᱷᱚᱲᱟ ᱛᱷᱚᱲᱟ ᱜᱤᱫᱽᱨᱟᱹ ᱠᱚ ᱛᱟᱦᱮᱱᱟ, ᱯᱟᱲᱦᱟᱜ ᱠᱟᱱᱟ ᱠᱚ ᱟᱵᱚᱨᱮᱱ ᱥᱟᱱᱛᱟᱲ ᱜᱤᱫᱽᱨᱟᱹ᱾ ᱩᱱᱠᱩ ᱦᱚᱸ ᱚᱱᱠᱟ ᱜᱮ, ᱩᱱᱠᱩ ᱫᱚ ᱯᱟᱲᱦᱟᱣ ᱨᱮᱭᱟᱜ ᱠᱷᱩᱵ ᱫᱚᱨᱠᱟᱨ ᱢᱮᱱᱟᱜᱼᱟ᱾ ᱚᱱᱟ ᱫᱤᱱ ᱩᱱᱠᱩ ᱦᱚᱭᱛᱳ ᱥᱠᱩᱞ ᱦᱚᱸ ᱵᱟᱠᱚ ᱪᱟᱞᱟᱣ ᱟᱠᱟᱱᱟ᱾ ᱚᱱᱟ ᱠᱚ ᱡᱟᱭᱜᱟ ᱨᱤᱧ ᱪᱟᱞᱟᱜ ᱠᱚᱭ ᱞᱟᱹᱜᱤᱫ ᱩᱱᱠᱩ ᱠᱚ ᱱᱮᱦᱚᱨ ᱟᱠᱟᱫᱤᱧᱟ ᱡᱮ, "ᱫᱟᱫᱟ, ᱟᱞᱮ ᱱᱚᱰᱮ ᱦᱚᱸ ᱜᱤᱫᱽᱨᱟᱹ ᱯᱟᱲᱦᱟᱣ ᱠᱚ ᱛᱟᱞᱮ ᱢᱮ, ᱯᱟᱲᱦᱟᱣ ᱠᱚᱯᱮ᱾" ᱟᱫᱚ ᱚᱱᱠᱟ ᱜᱮ ᱵᱮᱠᱟᱨ ᱜᱤᱫᱽᱨᱟᱹ ᱧᱟᱢ ᱠᱟᱛᱮ ᱤᱧ ᱢᱮᱱᱫᱟ, "ᱱᱩᱠᱩ ᱜᱤᱫᱽᱨᱟᱹ ᱯᱟᱲᱦᱟᱣ ᱠᱚᱯᱮ, ᱡᱮᱴᱩᱠᱩᱧ ᱫᱟᱲᱮᱭᱟᱯᱮ ᱯᱚᱭᱥᱟᱧ ᱮᱢᱟ ᱯᱮ᱾ ᱠᱳᱱᱳ ᱱᱤᱭᱚᱢ ᱵᱟᱹᱱᱩᱜᱼᱟ ᱡᱮ ᱱᱤᱱᱟᱹᱜ ᱜᱮ ᱴᱟᱠᱟᱧ ᱮᱢᱟ ᱯᱮᱭᱟ, ᱡᱮᱢᱚᱱᱤᱧ ᱧᱟᱢᱟ ᱛᱮᱢᱚᱱᱤᱧ ᱮᱢᱟ ᱯᱮᱭᱟ᱾" ᱚᱱᱠᱟ ᱠᱟᱛᱮ ᱫᱚ ᱢᱮᱱᱞᱤ ᱛᱚ ᱯᱟᱹᱦᱤᱞ ᱥᱮᱱ, ᱯᱨᱚᱛᱷᱚᱢ ᱥᱮᱱ ᱫᱚ ᱥᱮᱨᱮᱧ ᱠᱟᱛᱮ, ᱦᱟᱸᱰᱮ ᱱᱟᱰᱮ ᱥᱮᱨᱮᱧ ᱠᱟᱛᱮ, ᱢᱟᱱᱮ ᱠᱚᱭᱮᱫ ᱛᱟᱦᱮᱱᱟ ᱢᱮᱱ ᱜᱟᱱᱚᱜᱼᱟ, ᱦᱮᱸ, ᱜᱤᱫᱽᱨᱟᱹ ᱠᱚ ᱟᱹᱥᱩᱞ ᱞᱟᱹᱜᱤᱫ ᱛᱮ᱾ ᱟᱫᱚ ᱚᱱᱟ ᱛᱟᱭᱚᱢ ᱦᱚᱸ ᱟᱹᱰᱤ ᱦᱚᱲ ᱠᱚ ᱞᱟᱦᱟ ᱫᱚᱠᱚ ᱞᱟᱦᱟ ᱟᱠᱟᱱᱟ, ᱠᱟᱹᱣᱰᱤ ᱛᱮ, ᱢᱟᱱᱮ ᱦᱤᱱᱟᱹ ᱱᱤᱭᱟᱹ ᱪᱟᱣᱞᱮ ᱛᱮ, ᱟᱱᱟᱡᱽ ᱯᱟᱹᱛᱤ ᱛᱮ ᱥᱮ ᱡᱟᱦᱟᱱᱟᱜ ᱛᱮ ᱮᱢ ᱠᱟᱱ ᱜᱮᱭᱟ᱾ ᱛᱚᱵᱮ ᱟᱫᱚ ᱱᱚᱝᱠᱟᱱ ᱮᱴᱠᱮᱴᱚᱬᱮ ᱨᱮᱢ ᱯᱟᱲᱟᱣ ᱟᱠᱟᱱᱟ ᱠᱤ? ᱮᱠᱫᱚᱢ ᱚᱠᱟ ᱥᱚᱢᱚᱭ ᱫᱚ ᱜᱤᱫᱽᱨᱟᱹ ᱠᱚ ᱡᱚᱢᱟᱜ ᱵᱟᱠᱚ ᱧᱟᱢ? ᱦᱮᱸ, ᱦᱮᱸ, ᱯᱟᱲᱟᱣ ᱟᱠᱟᱱᱟ, ᱮᱠᱫᱚᱢᱤᱧ ᱯᱟᱲᱟᱣ ᱟᱠᱟᱱᱟ᱾ ᱮᱢᱚᱱ ᱴᱟᱭᱤᱢ ᱦᱩᱭ ᱟᱠᱟᱱᱟ, ᱚᱲᱟᱜ ᱨᱮ ᱪᱮᱫ ᱦᱚᱸ ᱡᱚᱢᱟᱜ ᱵᱟᱹᱱᱩᱜ᱾ ᱦᱮᱡ ᱥᱟᱶ ᱥᱟᱶ ᱛᱮᱠᱚ ᱢᱮᱱ ᱟᱠᱟᱫᱤᱧᱟ, "ᱡᱚᱢᱟᱜ ᱪᱮᱫ ᱦᱚᱸ ᱵᱟᱹᱱᱩᱜ, ᱪᱮᱫ ᱮᱢ ᱩᱯᱟᱹᱭᱟ?" ᱟᱨ ᱵᱤᱠᱟᱞ ᱵᱮᱞᱟ ᱦᱩᱭᱩᱜ ᱠᱟᱱᱟ᱾ ᱩᱱᱨᱤᱧ ᱪᱟᱞᱟᱣ ᱠᱟᱱᱟ ᱥᱮᱨᱮᱧ ᱞᱟᱹᱜᱤᱫ, ᱥᱟᱶ ᱥᱟᱶᱛᱮ ᱢᱤᱫᱴᱟᱝ ᱥᱮᱨᱮᱧ ᱟᱠᱟᱫᱤᱧ 1 ᱜᱷᱚᱱᱴᱟ, ᱟᱨ ᱪᱟᱣᱞᱮ ᱟᱹᱜᱩ ᱠᱟᱛᱮᱧ ᱡᱚᱢ ᱦᱚᱪᱚ᱾ ᱱᱚᱝᱠᱟᱱ ᱟᱭᱢᱟ ᱵᱟᱨ ᱦᱩᱭᱩᱜ᱾ ᱱᱚᱣᱟ ᱠᱟᱛᱷᱟ ᱫᱚ ᱵᱟᱹᱧ ᱞᱟᱹᱭ ᱵᱟᱲᱟ ᱟᱠᱟᱫᱟ᱾ ᱟᱫᱚᱧ ᱢᱮᱱᱟ, ᱡᱟᱦᱟᱸ ᱜᱮ ᱱᱚᱰᱮ ᱠᱚᱞᱮ ᱢᱮᱱᱟ, ᱚᱱᱟᱛᱮ ᱜᱤᱫᱽᱨᱟᱹ ᱡᱚᱢ ᱢᱟᱲᱟᱝ ᱠᱚ ᱯᱨᱟᱨᱛᱷᱚᱱᱟᱭᱟ ᱢᱟᱨᱟᱝ ᱵᱩᱨᱩ ᱡᱟᱦᱮᱨ ᱟᱭᱳ ᱧᱩᱛᱩᱢ᱾ ᱤᱧ ᱢᱮᱱ ᱟᱠᱟᱫ ᱠᱚᱣᱟᱧ, ᱠᱚᱭ ᱠᱟᱛᱮᱧ ᱟᱹᱜᱩᱭᱮᱫᱟ᱾ ᱱᱚᱣᱟ ᱪᱟᱣᱞᱮ ᱟᱯᱮ ᱢᱚᱡᱽ ᱛᱮ ᱡᱚᱢ ᱯᱮ ᱱᱚᱣᱟ ᱫᱟᱠᱟ᱾ ᱠᱟᱨᱚᱱ, ᱦᱮᱸ, ᱟᱞᱚ ᱦᱤᱨᱤᱡ ᱯᱟᱹᱥᱤᱨᱚᱜ, ᱠᱚᱭ ᱠᱟᱛᱮᱧ ᱟᱹᱜᱩᱭᱮᱫᱟ᱾ ᱟᱫᱚ ᱵᱷᱚᱨᱥᱟ ᱟᱞᱮ ᱢᱟ ᱢᱟᱨᱟᱝ ᱵᱩᱨᱩ ᱡᱟᱦᱮᱨ ᱟᱭᱳ ᱟᱢ ᱡᱟᱦᱟᱸ ᱞᱮᱠᱟᱭ ᱜᱮ᱾ ᱟᱞᱮ ᱫᱚ ᱟᱢ ᱡᱮᱢᱚᱱ ᱜᱮ, ᱚᱱᱠᱟ ᱜᱮ᱾ ᱫᱚᱦᱚ ᱞᱮ ᱨᱮᱦᱚᱸ, ᱵᱟᱝ ᱨᱮᱦᱚᱸ, ᱡᱚᱢ ᱵᱟᱝ ᱨᱮᱦᱚᱸ ᱵᱟᱝ, ᱱᱚᱝᱠᱟ ᱠᱟᱛᱮ ᱞᱮ ᱪᱟᱞᱟᱣ ᱤᱫᱤᱭᱮᱫᱟ ᱱᱤᱛ ᱦᱟᱹᱵᱤᱡ᱾ ᱟᱫᱚ ᱟᱹᱰᱤ ᱜᱮ ᱱᱚᱣᱟ ᱢᱤᱥᱚᱱ ᱨᱮ, ᱥᱤᱫᱩ ᱠᱟᱹᱱᱦᱩ ᱢᱤᱥᱚᱱ, ᱵᱟᱹᱞᱤᱰᱩᱝᱨᱤ ᱥᱤᱫᱩ ᱠᱟᱹᱱᱦᱩ ᱢᱤᱥᱚᱱ ᱨᱮ ᱮᱴᱠᱮᱴᱚᱬᱮ ᱫᱚ ᱢᱮᱱᱟᱜ ᱜᱮᱭᱟ᱾ ᱦᱮᱸ᱾ ᱡᱚᱢᱟᱜ ᱧᱩᱣᱟᱜ ᱨᱮᱱᱟᱜ ᱮᱴᱠᱮᱴᱚᱬᱮ ᱫᱚ ᱢᱮᱱᱟᱜ ᱜᱮᱭᱟ᱾ ᱟᱫᱚ ᱡᱟᱦᱟᱸᱭ ᱜᱮ ᱡᱟᱦᱟᱸᱭ ᱫᱟᱬᱟᱱ ᱠᱚ ᱦᱤᱡᱩᱜ ᱠᱟᱱᱟ, ᱠᱤᱪᱷᱩ ᱫᱚᱠᱚ ᱫᱚᱦᱚ ᱦᱚᱴᱚ ᱠᱟᱜ ᱠᱟᱱ ᱜᱮᱭᱟ, ᱵᱟᱝ ᱫᱚ ᱵᱟᱝ᱾ ᱢᱮᱱᱠᱷᱟᱱ ᱮᱠᱮᱱ ᱡᱚᱢᱟᱜ ᱧᱩᱣᱟᱜ ᱥᱩᱢᱩᱝ ᱫᱚ ᱵᱟᱝ, ᱱᱚᱣᱟ ᱛᱟᱭᱚᱢ ᱨᱮᱦᱚᱸ ᱟᱨᱦᱚᱸ ᱟᱹᱰᱤ ᱮᱴᱠᱮᱴᱚᱬᱮ ᱢᱮᱱᱟᱜᱼᱟ᱾ ᱢᱮᱱᱟᱜᱼᱟ, ᱢᱮᱱᱟᱜᱼᱟ᱾ ᱱᱚᱜᱼᱚᱭ ᱟᱹᱭᱤᱱ ᱠᱚ ᱵᱮᱯᱟᱨ ᱦᱚᱸ ᱜᱤᱫᱽᱨᱟᱹ ᱠᱚ ᱱᱚᱰᱮ ᱫᱮᱞᱟ, ᱫᱮᱞᱟ, ᱫᱮᱞᱟ ᱵᱟᱹᱵᱩ, ᱫᱮᱞᱟ᱾ ᱫᱮᱞᱟ, ᱫᱮᱞᱟ᱾ ᱦᱮᱸ, ᱫᱮᱞᱟ, ᱫᱮᱞᱟ, ᱮᱱᱮᱡ, ᱮᱱᱮᱡ᱾ ᱮᱱᱮᱡ, ᱮᱱᱮᱡ᱾ 40 ᱵᱟᱡᱮ ᱟᱥᱮ ᱨᱮ᱾ ᱟᱵᱚ ᱫᱤᱥᱚᱢ ᱡᱟᱱᱟᱢ ᱫᱤᱥᱚᱢ ᱵᱤᱨ ᱵᱩᱨᱩ ᱛᱮ ᱥᱟᱡᱟᱣ ᱟᱠᱟᱱᱟ᱾ ᱟᱵᱚ ᱫᱤᱥᱚᱢ ᱡᱟᱱᱟᱢ ᱫᱤᱥᱚᱢ ᱵᱤᱨ ᱵᱩᱨᱩ ᱛᱮ ᱥᱟᱡᱟᱣ ᱟᱠᱟᱱᱟ᱾ ᱟᱹᱫᱤᱢ ᱫᱤᱥᱚᱢ ᱜᱟᱰᱟ